ᱟᱹᱫᱤᱵᱟᱹᱥᱤ ᱠᱚ ᱫᱤᱱ ᱜᱮ ᱮᱲᱮ ᱚᱪᱚᱜ ᱨᱮᱜᱮ ᱠᱚ ᱛᱟᱦᱮᱱ ᱠᱟᱱᱟ᱾ ᱥᱚᱨᱠᱟᱨ ᱦᱟᱱᱟ ᱱᱟᱣᱟ ᱠᱟᱛᱷᱟ ᱢᱮᱱ ᱠᱟᱛᱮ ᱨᱮᱦᱚᱸ ᱟᱹᱫᱤᱵᱟᱹᱥᱤ ᱠᱚ ᱴᱷᱮᱱ ᱯᱨᱚᱠᱨᱤᱛ ᱡᱳᱡᱚᱱᱟ ᱥᱚᱨᱠᱟᱨᱟᱜ ᱵᱟᱭ ᱥᱮᱴᱮᱨ ᱫᱟᱲᱮᱭᱟᱜ ᱠᱟᱱᱟ᱾ ᱚᱱᱠᱟᱱ ᱜᱷᱚᱴᱚᱱᱟ ᱧᱮᱞ ᱟᱠᱟᱱᱟ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱥᱟᱞᱟᱭᱵᱮᱲᱟ ᱜᱨᱟᱢ ᱯᱚᱧᱪᱟᱭᱮᱛ ᱥᱟᱞᱟᱭᱵᱮᱲᱟ ᱟᱹᱛᱩ ᱨᱮ, ᱡᱟᱦᱟᱸ ᱨᱮ ᱪᱮ 2020 ᱢᱟᱹᱦᱤᱛ ᱡᱟᱱᱩᱣᱟᱨᱤ 24 ᱦᱤᱞᱳᱜ ᱥᱤᱢᱲᱤᱯᱟᱲ ᱱᱮᱥᱱᱟᱞ ᱯᱟᱨᱠ ᱪᱚᱴ ᱨᱮ ᱡᱟᱦᱟᱸ ᱜᱩᱲᱜᱩᱲᱤᱭᱟᱹ ᱯᱚᱧᱪᱟᱭᱮᱛ ᱨᱮᱱᱟᱝ ᱠᱷᱤᱡᱤᱨᱤᱭᱟᱹ ᱟᱹᱛᱩ ᱨᱮ ᱠᱚ ᱛᱟᱦᱮᱸ ᱠᱟᱱ ᱠᱷᱟᱲᱭᱟ, ᱵᱤᱨ ᱦᱚᱲ, ᱥᱟᱱᱛᱟᱲ ᱞᱟᱲᱠᱟ ᱠᱚ ᱡᱟᱦᱟᱸ ᱛᱤᱱᱟᱹᱜ 102 ᱯᱚᱨᱤᱵᱟᱨ ᱠᱚ ᱛᱟᱦᱮᱸ ᱠᱟᱱᱟ, ᱩᱱᱠᱩ ᱟᱹᱜᱩ ᱠᱟᱛᱮ ᱱᱚᱣᱟ ᱥᱟᱞᱟᱭᱵᱮᱲᱟ ᱟᱹᱛᱩ ᱨᱮᱭ ᱛᱷᱚᱭᱛᱷᱟᱱ ᱞᱮᱫ ᱠᱚᱣᱟ᱾ ᱢᱮᱱᱠᱷᱟᱱ ᱩᱱᱠᱩ ᱱᱤᱛᱚᱜ ᱟᱠᱚ ᱪᱮᱫ ᱦᱚᱸ ᱥᱩᱵᱤᱫᱷᱟ ᱵᱟᱠᱚ ᱧᱟᱢ ᱫᱟᱲᱮᱭᱟᱜ ᱠᱟᱱᱟ᱾ ᱦᱤᱡᱩᱜ ᱠᱟᱱ 24 ᱛᱟᱹᱨᱤᱠᱷ ᱦᱤᱞᱳᱜ ᱛᱨᱤᱥᱛᱚᱨᱤᱭᱚ ᱯᱚᱧᱪᱟᱭᱮᱛ ᱱᱤᱨᱵᱟᱪᱚᱱ ᱨᱮ ᱟᱠᱚ ᱫᱟᱣ ᱵᱟᱠᱚ ᱧᱟᱢᱮᱜᱼᱟ᱾ ᱪᱤᱠᱟᱹᱛᱮ? ᱯᱚᱧᱪᱟᱭᱮᱛ ᱤᱞᱮᱠᱥᱚᱱ ᱵᱟᱠᱷᱨᱟ ᱡᱟᱦᱟᱸ ᱵᱷᱳᱴᱟᱨ ᱞᱤᱥᱴ ᱢᱮᱱᱟᱜᱼᱟ, ᱚᱱᱟᱨᱮ ᱟᱠᱚᱣᱟᱜ ᱧᱩᱛᱩᱢ ᱵᱟᱹᱱᱩᱜᱼᱟ᱾ ᱚᱱᱟ ᱠᱷᱟᱹᱛᱤᱨ ᱟᱠᱚ ᱱᱤᱭᱟᱹ ᱫᱷᱟᱣ ᱯᱚᱧᱪᱟᱭᱮᱛ ᱤᱞᱮᱠᱥᱚᱱ ᱨᱮ ᱵᱟᱝᱢᱟ ᱵᱟᱪᱷᱱᱟᱣ ᱨᱮ ᱵᱟᱠᱚ ᱥᱮᱞᱮᱫ ᱫᱟᱲᱮᱭᱟᱜ ᱠᱟᱱᱟ᱾ ᱥᱟᱱᱟᱢ ᱠᱚ ᱡᱚᱦᱟᱨ᱾ ᱤᱧ ᱱᱤᱛᱚᱜ ᱢᱤᱱᱟᱹᱧᱟ ᱴᱷᱟᱹᱠᱩᱨᱢᱩᱸᱰᱟᱹ ᱵᱞᱚᱠ ᱨᱮᱱᱟᱝ ᱥᱟᱞᱟᱭᱵᱮᱲᱟ ᱯᱚᱧᱪᱟᱭᱮᱛ ᱥᱟᱞᱟᱭᱵᱮᱲᱟ ᱟᱹᱛᱩ ᱨᱮ, ᱡᱟᱦᱟᱸ ᱟᱹᱛᱩ ᱪᱮ 2 ᱥᱮᱨᱢᱟ ᱞᱟᱦᱟᱨᱮ ᱡᱚᱥᱤᱯᱩᱨ ᱵᱞᱚᱠ ᱨᱮᱱᱟᱜ ᱜᱩᱲᱜᱩᱲᱤᱭᱟᱹ ᱯᱚᱧᱪᱟᱭᱮᱛ ᱠᱷᱤᱡᱩᱨᱤᱭᱟᱹ ᱟᱹᱛᱩ ᱠᱷᱚᱱ ᱡᱟᱦᱟᱸ ᱵᱩᱨᱩ ᱪᱚᱴ ᱥᱤᱢᱲᱤᱯᱟᱲ ᱱᱮᱥᱱᱟᱞ ᱯᱟᱨᱠ ᱢᱮᱱᱟᱜᱼᱟ, ᱚᱱᱟ ᱵᱩᱨᱩ ᱪᱚᱴ ᱠᱷᱚᱱ 110ᱴᱤ ᱯᱚᱨᱤᱵᱟᱨ ᱱᱚᱰᱮ ᱠᱚ ᱟᱹᱜᱩ ᱞᱮᱫ ᱠᱚᱣᱟ᱾ ᱟᱠᱚ ᱱᱟᱱᱟ ᱠᱟᱛᱷᱟ ᱞᱟᱹᱭ ᱠᱟᱛᱮᱫ, ᱵᱷᱩᱞᱟᱹᱣ ᱠᱟᱛᱮᱫ ᱱᱚᱰᱮ ᱠᱚ ᱟᱹᱜᱩ ᱞᱮᱫ ᱠᱚᱣᱟ, ᱡᱮᱛᱮᱭᱟᱜ ᱥᱚᱨᱠᱟᱨ ᱯᱟᱦᱴᱟ ᱠᱷᱚᱱ ᱡᱮᱛᱮᱭᱟᱜ ᱜᱚᱲᱚ ᱥᱚᱦᱚᱫ, ᱡᱮᱛᱮᱭᱟᱜ ᱥᱩᱵᱤᱫᱷᱟ ᱠᱚ ᱮᱢᱟ ᱠᱚᱣᱟ ᱢᱮᱱᱛᱮ᱾ ᱢᱮᱱᱠᱷᱟᱱ ᱱᱚᱰᱮ ᱟᱹᱜᱩ ᱠᱟᱛᱮᱫ ᱟᱠᱚ ᱚᱱᱠᱟ ᱪᱮᱫ ᱠᱤᱪᱷᱤ ᱥᱩᱵᱤᱫᱷᱟ ᱦᱚᱸ ᱵᱟᱠᱚ ᱮᱢᱟᱫ ᱠᱚᱣᱟ᱾ ᱱᱚᱣᱟ ᱜᱨᱟᱣᱩᱱᱰ ᱡᱤᱨᱳ ᱨᱮ ᱦᱮᱡ ᱠᱟᱛᱮᱫ ᱞᱤᱧ ᱧᱮᱞ ᱠᱮᱜᱼᱟ ᱪᱮ ᱨᱟᱥᱛᱟ ᱴᱷᱤᱠ ᱥᱮ ᱢᱮᱱᱟᱜᱼᱟ, ᱪᱮ ᱟᱠᱚ ᱞᱟᱹᱜᱤᱫ ᱠᱚᱨᱮᱱᱴ ᱢᱮᱱᱟᱜᱼᱟ, ᱠᱤᱪᱷᱤ ᱜᱟᱱ ᱚᱲᱟᱜ ᱠᱚ ᱮᱢ ᱟᱠᱟᱫ ᱠᱚᱣᱟ ᱟᱨ ᱠᱤᱪᱷᱤ ᱫᱚ ᱚᱲᱟᱜ ᱦᱚᱸ ᱵᱟᱠᱚ ᱧᱟᱢ ᱟᱠᱟᱫᱼᱟ᱾ ᱛᱚᱵᱮ ᱱᱚᱰᱮ ᱠᱤᱪᱷᱤ ᱜᱟᱱ ᱟᱭᱳᱼᱵᱟᱵᱟ ᱠᱚ ᱢᱮᱱᱟᱜ ᱠᱚᱣᱟ, ᱡᱟᱦᱟᱸ ᱦᱟᱸᱰᱮ ᱠᱷᱚᱱ ᱠᱚ ᱵᱤᱥᱛᱷᱟᱯᱚᱱ ᱟᱠᱟᱱᱟ, ᱩᱱᱠᱩ ᱠᱤᱪᱷᱤ ᱠᱩᱞᱤ ᱧᱚᱜ ᱠᱚᱣᱟ, ᱩᱱᱠᱩ ᱢᱚᱪᱟ ᱠᱷᱚᱱ ᱪᱮᱫ ᱠᱚ ᱞᱟᱹᱭᱮᱜᱼᱟ᱾ ᱜᱚᱢᱠᱮ, ᱟᱹᱵᱤᱱ ᱪᱮᱫ ᱠᱚ ᱚᱥᱩᱵᱤᱫᱷᱟ ᱞᱟᱹᱭ ᱧᱚᱜ ᱵᱤᱱ ᱥᱮ᱾ ᱟᱞᱮ ᱱᱚᱰᱮ ᱟᱹᱰᱤᱜᱟᱱ ᱚᱥᱩᱵᱤᱫᱷᱟ ᱢᱮᱱᱟᱜᱼᱟ᱾ ᱦᱮᱡ ᱠᱟᱛᱮ 2 ᱥᱮᱨᱢᱟ ᱟᱫᱷᱟ ᱦᱩᱭᱩᱜ ᱠᱟᱱᱟ᱾ ᱦᱮᱡ ᱠᱟᱛᱮ ᱱᱤᱛᱚᱜ ᱫᱷᱟᱹᱨᱤᱡ ᱦᱚᱨ ᱵᱟᱠᱚ ᱵᱮᱱᱟᱣ ᱟᱠᱟᱫ ᱞᱮᱭᱟ, ᱵᱤᱡᱽᱞᱤ ᱵᱟᱹᱛᱤ ᱦᱚᱸ ᱵᱟᱠᱚ ᱮᱢ ᱟᱠᱟᱫ ᱞᱮᱭᱟ, ᱥᱠᱩᱞ ᱚᱝᱜᱚᱱᱵᱟᱲᱤ ᱦᱚᱸ ᱵᱟᱹᱱᱩᱜ ᱛᱟᱞᱮᱭᱟ᱾ ᱟᱨ ᱚᱱᱟ ᱥᱟᱶᱛᱮ ᱟᱞᱮᱭᱟᱜ ᱡᱚᱛᱚ ᱯᱨᱚᱠᱟᱨ ᱵᱮᱵᱚᱥᱛᱷᱟ ᱟᱹᱣᱨᱤ ᱠᱚ ᱯᱩᱨᱟᱹᱣ ᱟᱞᱮᱭᱟ᱾ ᱟᱪᱪᱷᱟ, ᱦᱟᱸᱰᱮ ᱠᱷᱤᱡᱩᱨᱤᱭᱟᱹ ᱟᱹᱛᱩ ᱨᱮ ᱡᱟᱦᱟᱸ ᱨᱮᱯᱮ ᱛᱟᱦᱮᱸ ᱠᱟᱱᱟ, ᱚᱸᱰᱮ ᱟᱯᱮ ᱚᱝᱜᱚᱱᱵᱟᱲᱤ ᱛᱟᱦᱮᱸ ᱠᱟᱱᱟ? ᱦᱳᱭ, ᱚᱸᱰᱮ ᱛᱟᱞᱮ ᱚᱝᱜᱚᱱᱵᱟᱲᱤ ᱛᱟᱦᱮᱸ ᱞᱮᱱᱟ, ᱥᱠᱩᱞ ᱟᱥᱟ ᱫᱤᱫᱤ ᱦᱚᱸ ᱛᱟᱦᱮᱸ ᱠᱟᱱᱟ, ᱥᱠᱩᱞ ᱦᱚᱸ ᱛᱟᱦᱮᱸ ᱠᱟᱱᱟ᱾ ᱟᱥᱟ ᱫᱤᱫᱤ ᱦᱚᱸᱭ ᱛᱟᱦᱮᱸ ᱞᱮᱱᱟ᱾ ᱚᱝᱜᱚᱱᱵᱟᱲᱤ ᱠᱚᱨᱢᱤ ᱦᱚᱸᱞᱮ ᱛᱟᱦᱮᱸ ᱞᱮᱱᱟ᱾ ᱟᱯᱮ ᱵᱷᱤᱛᱨᱤ ᱠᱷᱚᱱ ᱜᱮ ᱛᱟᱦᱮᱸ ᱠᱟᱱᱟ? ᱦᱚᱸ, ᱟᱞᱮ ᱵᱷᱤᱛᱨᱤ ᱠᱷᱚᱱ᱾ ᱮᱱᱠᱷᱟᱱ ᱱᱤᱛᱚᱜ ᱱᱚᱰᱮ ᱦᱮᱡ ᱠᱟᱛᱮᱫ ᱚᱱᱟ ᱥᱩᱵᱤᱫᱷᱟ ᱫᱚ ᱵᱟᱯᱮ ᱧᱟᱢᱮᱜᱼᱟ? ᱚᱱᱟ ᱥᱩᱵᱤᱫᱷᱟ ᱫᱚ ᱱᱤᱛᱚᱜ ᱫᱷᱟᱹᱨᱤᱡ ᱦᱚᱸ ᱵᱟᱠᱚ ᱮᱢ ᱟᱠᱟᱫ ᱞᱮᱭᱟ᱾ ᱥᱚᱨᱠᱟᱨ ᱴᱷᱮᱱ ᱯᱮ ᱥᱮᱱᱟ? ᱥᱚᱨᱠᱟᱨ ᱴᱷᱮᱱ ᱞᱮ ᱥᱮᱱ ᱞᱮᱱᱟ, ᱟᱹᱰᱤ ᱟᱹᱰᱤ ᱫᱷᱟᱣ ᱫᱟᱹᱵᱤ ᱯᱚᱛᱨᱚ ᱞᱮ ᱮᱢ ᱟᱠᱟᱫᱼᱟ ᱱᱚᱣᱟ ᱵᱟᱠᱷᱨᱟ ᱦᱚᱸ᱾ ᱟᱪᱪᱷᱟ, ᱩᱱᱤ ᱚᱝᱜᱚᱱᱵᱟᱲᱤ ᱟᱥᱟ ᱠᱚᱨᱢᱤ ᱠᱚ ᱫᱚᱨᱢᱟ ᱠᱚ ᱧᱟᱢᱮᱜᱼᱟ ᱪᱮ ᱫᱚᱨᱢᱟ ᱛᱟᱠᱚ ᱫᱚ ᱵᱚᱱᱫ ᱟᱠᱟᱱᱟ? ᱫᱚᱨᱢᱟ ᱛᱟᱠᱚ ᱫᱚ ᱵᱚᱱᱫ ᱟᱠᱟᱱᱟ, ᱵᱟᱠᱚ ᱮᱢᱟ ᱠᱚ ᱠᱟᱱᱟ ᱫᱚᱨᱢᱟ ᱦᱚᱸ᱾ ᱦᱟᱸᱰᱮ ᱠᱷᱚᱱ ᱱᱚᱰᱮ ᱠᱚ ᱟᱹᱜᱩ ᱠᱮᱫ ᱠᱚ ᱛᱟᱭᱚᱢ, ᱟᱠᱚ ᱯᱨᱚᱛᱤᱥᱨᱩᱛᱤ ᱠᱚ ᱮᱢᱟᱫ ᱠᱚ ᱛᱟᱦᱮᱸᱫ ᱡᱮ ᱡᱟᱦᱟᱸ ᱨᱮᱯᱮ ᱥᱮᱱᱚᱜᱼᱟ, ᱚᱸᱰᱮ ᱟᱯᱮ ᱥᱠᱩᱞ ᱦᱚᱸᱞᱮ ᱵᱮᱱᱟᱣ ᱟᱯᱮᱭᱟ, ᱚᱝᱜᱚᱱᱵᱟᱲᱤ ᱦᱚᱸᱞᱮ ᱵᱮᱱᱟᱣ ᱟᱯᱮᱭᱟ, ᱟᱯᱮ ᱨᱮᱱ ᱜᱤᱫᱽᱨᱟᱹ ᱠᱚ ᱚᱞᱚᱜ ᱟᱠᱚ, ᱯᱟᱲᱦᱟᱜ ᱟᱠᱚ, ᱱᱚᱰᱮ ᱡᱟᱦᱟᱸ ᱯᱷᱮᱥᱤᱞᱤᱴᱤ ᱠᱚ ᱧᱟᱢᱮᱜᱼᱟ, ᱦᱟᱸᱰᱮ ᱦᱚᱸ ᱚᱱᱟ ᱯᱷᱮᱥᱤᱞᱤᱴᱤ ᱠᱚ ᱧᱟᱢᱟ᱾ ᱢᱮᱱᱠᱷᱟᱱ ᱱᱚᱰᱮ ᱦᱮᱡ ᱠᱟᱛᱮᱫ ᱚᱱᱟ ᱠᱚ ᱪᱮᱫ ᱦᱚᱸ ᱵᱟᱠᱚ ᱧᱟᱢ ᱟᱠᱟᱫᱼᱟ᱾ ᱢᱟ ᱛᱚᱵᱮ, ᱛᱮᱦᱮᱧᱟᱜ ᱱᱚᱣᱟ ᱜᱨᱟᱣᱩᱱᱰ ᱡᱤᱨᱳ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱟᱹᱞᱤᱧ ᱫᱚ ᱨᱟᱢᱪᱚᱸᱫᱽᱨᱚ ᱥᱚᱨᱮᱱ᱾ ᱱᱚᱰᱮᱱᱟᱜ ᱪᱮᱫ ᱪᱮᱫ ᱚᱥᱩᱵᱤᱫᱷᱟ ᱞᱟᱹᱭ ᱵᱤᱱ? ᱟᱞᱮ ᱱᱚᱰᱮ ᱦᱮᱡ ᱠᱟᱛᱮ 2 ᱥᱮᱨᱢᱟ ᱟᱫᱷᱟ ᱦᱩᱭᱩᱜ ᱠᱟᱱᱟ᱾ ᱦᱟᱸᱰᱮ ᱫᱚ ᱢᱟᱲᱟᱝ ᱞᱮ ᱛᱟᱦᱮᱸ ᱞᱮᱱᱟ ᱡᱚᱥᱯᱩᱨ ᱵᱞᱚᱠ ᱜᱩᱲᱜᱩᱲᱤᱭᱟᱹ ᱯᱚᱧᱪᱟᱭᱮᱛ ᱠᱷᱤᱡᱽᱨᱤ ᱜᱨᱟᱢ ᱨᱮᱞᱮ ᱛᱟᱦᱮᱸ ᱞᱮᱱᱟ᱾ ᱚᱸᱰᱮ ᱠᱷᱚᱱ 2020 ᱢᱚᱥᱤᱦᱟ ᱡᱟᱱᱩᱣᱟᱨᱤ 24 ᱛᱟᱹᱨᱤᱠᱷ ᱦᱤᱞᱳᱜ ᱞᱮ ᱦᱮᱡ ᱟᱠᱟᱱᱟ ᱱᱚᱰᱮ᱾ ᱦᱮᱡ ᱠᱟᱛᱮ ᱚᱸᱰᱮ ᱥᱚᱨᱠᱟᱨ ᱢᱤᱴᱤᱝ ᱡᱚᱦᱚᱜ ᱯᱚᱞᱞᱤ ᱥᱚᱵᱷᱟ ᱨᱮ ᱟᱹᱰᱤ ᱱᱟᱱᱟ ᱯᱨᱚᱠᱟᱨ ᱯᱨᱚᱞᱳᱵᱷᱚᱱᱮ ᱮᱢ ᱟᱠᱟᱫ ᱞᱮᱭᱟ, ᱯᱨᱚᱛᱤᱥᱨᱩᱛᱤᱭ ᱮᱢ ᱟᱠᱟᱫ ᱞᱮᱭᱟ᱾ ᱚᱱᱟ ᱯᱨᱚᱛᱤᱥᱨᱩᱛᱤ ᱱᱤᱛᱚᱜ ᱦᱚᱸ ᱵᱟᱞᱮ ᱧᱟᱢ ᱟᱠᱟᱫᱼᱟ ᱟᱨ ᱵᱟᱠᱚ ᱯᱩᱨᱟᱹᱣ ᱟᱠᱟᱫ ᱞᱮᱭᱟ᱾ ᱚᱱᱟ ᱯᱨᱚᱛᱤᱥᱨᱩᱛᱤ ᱨᱮ ᱛᱟᱦᱮᱸ ᱞᱮᱱᱟ, ᱥᱚᱨᱠᱟᱨ ᱨᱮᱱᱟᱜ ᱛᱤᱱᱟᱹᱜ ᱡᱳᱡᱚᱱᱟ ᱢᱮᱱᱟᱜᱼᱟ, ᱡᱚᱛᱚ ᱯᱨᱚᱠᱟᱨ ᱡᱳᱡᱚᱱᱟ ᱟᱞᱮ ᱠᱚ ᱮᱢᱟ ᱞᱮᱭᱟ ᱢᱮᱱᱛᱮ ᱠᱚ ᱯᱨᱚᱛᱤᱥᱨᱩᱛᱤ ᱠᱚ ᱮᱢ ᱟᱠᱟᱫ ᱞᱮᱭᱟ᱾ ᱚᱱᱟ ᱥᱟᱶᱛᱮ ᱟᱞᱮ ᱢᱩᱠᱠᱷᱚ ᱥᱨᱳᱛ ᱨᱮᱠᱚ ᱥᱟᱢᱤᱞ ᱞᱮᱭᱟ ᱢᱮᱱᱛᱮ ᱢᱮᱱ ᱟᱠᱟᱱᱟ᱾ ᱛᱚ ᱱᱚᱣᱟ ᱟᱹᱛᱩ ᱨᱮ ᱛᱟᱦᱮᱸ ᱠᱟᱛᱮ ᱟᱹᱛᱩ ᱨᱮᱱᱟᱜ ᱛᱚ ᱱᱤᱛᱚᱜ ᱫᱷᱟᱹᱨᱤᱡ ᱦᱚᱸ ᱪᱮᱫ ᱦᱚᱸ ᱰᱮᱵᱷᱞᱚᱯᱢᱮᱱᱴ ᱵᱟᱭ ᱠᱟᱹᱢᱤ ᱠᱟᱱᱟ᱾ ᱛᱚ ᱟᱞᱮ ᱢᱩᱠᱠᱷᱚ ᱥᱨᱳᱛ ᱨᱮ ᱪᱮᱫ ᱞᱮᱠᱟ ᱞᱮ ᱥᱟᱢᱤᱞᱚᱜᱼᱟ? ᱛᱚ ᱚᱱᱟ ᱥᱟᱶᱛᱮ ᱟᱹᱰᱤ ᱢᱟᱨᱟᱝ ᱫᱩᱠ ᱨᱮᱱᱟᱜ ᱠᱟᱛᱷᱟ, ᱱᱤᱛᱚᱜ ᱦᱩᱭᱩᱜ ᱠᱟᱱ ᱞᱟᱹᱜᱤᱫ ᱛᱨᱤᱥᱛᱚᱨᱤᱭᱚ ᱯᱚᱧᱪᱟᱭᱮᱛ ᱱᱤᱨᱵᱟᱪᱚᱱ, ᱚᱱᱟᱨᱮ ᱵᱷᱳᱴᱟᱨ ᱞᱤᱥᱴ ᱦᱚᱸ ᱵᱟᱠᱚ ᱨᱟᱠᱟᱵ ᱟᱠᱟᱫ ᱞᱮᱭᱟ᱾ ᱪᱮᱫ ᱠᱷᱟᱹᱛᱤᱨ ᱵᱟᱠᱚ ᱨᱟᱠᱟᱵ ᱟᱠᱟᱫ ᱞᱮᱭᱟ, ᱚᱱᱟ ᱫᱚ ᱥᱯᱚᱥᱴᱚ ᱟᱹᱞᱤᱧ ᱦᱚᱸ ᱵᱟᱹᱞᱤᱧ ᱢᱮᱱ ᱫᱟᱲᱮᱭᱟᱜᱼᱟ᱾ ᱥᱚᱨᱠᱟᱨ ᱴᱷᱮᱱ ᱯᱮ ᱟᱯᱚᱛ ᱞᱮᱱᱟ ᱱᱚᱣᱟ ᱤᱫᱤ ᱠᱟᱛᱮ? ᱦᱳᱭ, ᱥᱚᱨᱠᱟᱨ ᱴᱷᱮᱱ ᱟᱯᱚᱛ ᱦᱩᱭ ᱞᱮᱱᱟ ᱡᱮ ᱪᱮᱫ ᱠᱷᱟᱹᱛᱤᱨ ᱟᱞᱮ ᱛᱨᱤᱥᱛᱚᱨᱤᱭᱚ ᱯᱚᱧᱪᱟᱭᱮᱛ ᱤᱞᱮᱠᱥᱚᱱ ᱨᱮ ᱵᱟᱯᱮ ᱥᱟᱢᱤᱞ ᱟᱠᱟᱫ ᱞᱮᱭᱟ᱾ ᱛᱚ ᱥᱚᱨᱠᱟᱨ ᱦᱚᱸ ᱵᱩᱡᱷᱟᱹᱣ ᱟᱠᱚ ᱢᱮᱱ ᱠᱮᱜᱼᱟ᱾ ᱛᱚ ᱵᱤᱰᱤᱳ ᱥᱟᱞᱟᱜ ᱠᱟᱛᱷᱟ ᱦᱩᱭ ᱞᱮᱱᱟ ᱡᱮ ᱵᱤᱰᱤᱳᱭ ᱢᱮᱱ ᱠᱮᱜᱼᱟ ᱡᱮ ᱠᱮᱢᱯ ᱦᱩᱭ ᱞᱮᱱᱟ ᱟᱯᱮ ᱴᱷᱮᱱ, ᱛᱚ ᱱᱚᱣᱟ ᱟᱹᱛᱩ ᱨᱮᱱ ᱦᱚᱲ ᱱᱤᱛᱚᱜ ᱫᱷᱟᱹᱨᱤᱡ ᱦᱚᱸ ᱵᱟᱠᱚ ᱵᱟᱲᱟᱭᱟ ᱚᱠᱟᱨᱮ ᱠᱮᱢᱯ ᱦᱩᱭ ᱞᱮᱱᱟ ᱢᱮᱱᱛᱮ᱾ ᱢᱟᱹᱱᱤ ᱵᱟᱨᱡᱚ᱾ ᱢᱟᱹᱱᱤ ᱵᱟᱨᱡᱚ᱾ ᱟᱪᱪᱷᱟ, ᱪᱤᱱᱟᱹᱜ ᱚᱥᱩᱵᱤᱫᱷᱟ ᱦᱩᱭ ᱟᱠᱟᱱᱟ ᱠᱟᱡᱮ? ᱚᱢᱚᱱᱵᱟᱲᱤ ᱵᱟᱹᱱᱩᱜᱼᱟ, ᱥᱠᱩᱞ ᱠᱚ ᱵᱟᱹᱱᱩᱜᱼᱟ, ᱚᱱᱠᱚ ᱠᱟᱞᱮ ᱯᱟᱲᱟᱣ ᱤᱨᱤ ᱫᱟᱭᱤ ᱠᱚ ᱛᱟᱱᱟ, ᱦᱩᱨᱟ ᱠᱚ ᱥᱚᱲᱯᱚ ᱠᱚ ᱠᱟ ᱵᱟᱭᱚᱜ ᱛᱟᱱᱟ, ᱫᱟᱜ ᱟᱠᱚ ᱠᱟ ᱦᱩᱡᱩᱜ ᱛᱮᱱᱮ᱾ ᱟᱪᱪᱷᱟ, ᱵᱷᱳᱴ ᱫᱚᱯᱮ ᱮᱢ ᱫᱟᱭᱮ ᱪᱤᱠᱟ? ᱵᱷᱳᱴ ᱠᱚ ᱠᱟᱞᱮ ᱮᱢ ᱛᱟᱱᱟ ᱤᱱᱟ ᱠᱚ᱾ ମୁଁ କୌଶଲ୍ୟା ଦେହୁରୀ, ଆଉ ଆମର ହେଲା ସାଲାଇବେଡ଼ା ଗ୍ରାମ ପଞ୍ଚାୟତ, ସାଲାଇବେଡ଼ା ବ୍ଲକ ଠାକୁରମୁଣ୍ଡା। ଆମର ଆଗରେ ଥିଲୁ ଖେଜୁରୀ ଗ୍ରାମର, ଆମେ ଆଣିଦେଲେ ଯେହେତୁ ଆମର ଏଇନା ଏଇଠି ହେଲା ସାଲାଇବେଡ଼ା ଗ୍ରାମ। ତାପରେ ଆମର ତ ଏଇନା ଭୋଟ ଦେଇପାରିମୁ ନାହିଁ, ଯେହେତୁ ଆମର ସରପଞ୍ଚ ମେମ୍ବର ଆମର କଥା ବୁଝିବେ କି? ଆମର ତ କିଛି ବୁଝିବେ ନାହିଁ। ସେତେବେଳେ ପଲ୍ଲୀସଭା କଲା ବେଳେ କହିଲେ, ଆଉ ତୁମର ସବୁ ଅଙ୍ଗନବାଡ଼ି ହେବ, ଆଶା ଦିଦି ଯିଏ ହେଇଥିଲ ସିଏ ହେବ, ତାପରେ ତୁମର ନଳକୂଅ ହେବ, ଲାଇନ୍ ହେବ, ରାସ୍ତାଘାଟ ହେବ, ସବୁ ହେବ, ଆଧାର ଚେଞ୍ଜ ହେବ, ଭୋଟର ଚେଞ୍ଜ ହେବ। କାହିଁ ଏପର୍ଯ୍ୟନ୍ତ ଆମର ଚେଞ୍ଜ ହେଇନାହିଁ, ଭୋଟର ଲିଷ୍ଟ ଏପର୍ଯ୍ୟନ୍ତ ଆସିନାହିଁ। ଯଦି ଆମର 24 ତାରିଖ ଭୋଟ ଅଛି, 20, 21, 22ରେ ଆମର ଯଦି ଭୋଟର ଲିଷ୍ଟ ନାଇଁ ଆସିବ ଯଦି, ଆମକୁ ଆଉ ଥରେ ସେମିତି 120ଟା ଗାଡ଼ିରେ ଆମକୁ ଆଉ ଥରେ ନେଇ ପହଞ୍ଚାଅ ସେଇଠିକୁ। ଆମେ ଏଠି ଯଦି ଭୋଟ ଦେଇପାରିବୁ ନା, ଆମେ ଏଠି କି ପରିଚୟରେ ରହିମୁ ଆମେ ଏଠି? ଆମେ ଏଠି ଭୋଟ ଦେନେ ସିନା ଆମେ ପରିଚୟରେ ବାସିନ୍ଦା ହେଇକି ରହିବୁ। ଆଉ ଏଠି ଯଦି ଭୋଟ ନାଇଁ ଦେଇପାରିମୁ, ତାହେଲେ ଆମକୁ ଯେ ଗାର୍ଡ଼ ଫରେଷ୍ଟର ଆଣିଥିଲେ ସେମାନେ ହିଁ ନେଇଯାଆନ୍ତୁ ଆମକୁ। ଦେହୁରୀ ସାର୍। କ'ଣ ଅସୁବିଧା ଆପଣଙ୍କର? ଅସୁବିଧା ଆଜ୍ଞା, ଆମେ ଖେଜୁରୀ ଗ୍ରାମରୁ ଯେତେବେଳେ ଆସିଲୁ ଗୁରଗୁଡ଼ିଆ ପଞ୍ଚାୟତ ଆଉ ଯଶପୁର ବ୍ଲକ ଆମର, ତେଣୁକରି ଏଠିକି ଆମର ସାଲେଇବେଡ଼ା ପଞ୍ଚାୟତକୁ ଆସିଲା ବେଳକୁ ଆଉ ତୁମକୁ ଲାଇନ୍ ଦିଆଯିବ, ତୁମର ସେଟା ଭୋଟ ଦେବ, ସରପଞ୍ଚ କରିବ, ବାଛି କରି ସରପଞ୍ଚ କରିବ, ଭଲ ମନ୍ଦ ସରପଞ୍ଚ ବୁଝିବ। ଦେଖିବା ବଡ଼ ସାର୍, ଭୋଟ ତାଲିକା ଆମକୁ ମିଳିନାହିଁ। ଭୋଟ ତାଲିକା ମିଳିନି? ମିଳିନାହିଁ ସାର୍। ତମେ ତ୍ରିସ୍ତରୀୟ ଭୋଟ ଦେଇପାରିବନି? ନାହିଁ ସାର୍। ସରକାରକୁ ଜଣେଇଥିଲ? ନାଇଁ ସାର୍, ଜଣେଇଥିଲୁ ଯେ ଆପ୍ଲାଇ କରିଥିଲୁ ସାର୍, ଏପର୍ଯ୍ୟନ୍ତ ଲିଷ୍ଟ ଆସିନାହିଁ ସାର୍। ଲିଷ୍ଟ ଆସିନି? ହଁ। ତମେ କ'ଣ ତାହେଲେ ବର୍ତ୍ତମାନ? ହଁ, ଆମେ ତ ଭୋଟ ଦେଇପାରିବୁ ନାହିଁ। ଏଠି ବାସିନ୍ଦା ମାନେ ତ ଆମକୁ କଣ୍ଟ୍ରୋଲ ଚାଉଳ କି ଯାହା ହେଲେ ସରପଞ୍ଚ ଯିଏ ଜିତିବ, କିରାସିନ ଚାଉଳ ଆମେ କାହାକୁ ସରପଞ୍ଚକୁ ମାଗିପାରିବୁ ନା କାହାକୁ, ସେମିତିରେ ବହୁତ ଝାମେଲା ହେବ। କାହିଁକିନା ଛୁଆମାନେ କେଡ଼େ, ଅଙ୍ଗନବାଡ଼ି ଦିଦି ନାହିଁ, ରାସ୍ତାଘାଟ ନାହିଁ, ଆଲୁଅ ନାହିଁ, ବିଜୁଳି ଆଲୁଅ, ତାହେଲେ କେମିତି କରି ସାର୍ ଆମେ ଚଳିମୁ?